ᱢᱮᱱ ᱠᱟᱣᱫᱤᱧ ᱰᱟᱠᱛᱚᱨ ᱴᱷᱮᱡ ᱤᱫᱤ᱾ ᱰᱟᱠᱛᱚᱨ ᱫᱚ ᱛᱟᱦᱮᱸ ᱟᱞᱮ ᱜᱮ᱾ ᱛᱚ ᱜᱟᱛᱮ ᱠᱚ, ᱯᱟᱹᱦᱤᱞ ᱨᱮ ᱡᱟᱦᱟᱸᱭ ᱠᱩᱲᱤ ᱠᱚᱲᱟ ᱵᱚᱱ ᱧᱮᱞ ᱠᱮᱫ ᱠᱤᱱᱟ, ᱠᱩᱲᱤ ᱠᱚᱲᱟ ᱫᱚ ᱵᱟᱝᱵᱚᱱ ᱢᱮᱱ ᱫᱟᱲᱮᱭᱟᱠᱤᱱᱟ, ᱱᱩᱠᱤᱱ ᱫᱚ ᱜᱤᱫᱽᱨᱟᱹ ᱠᱟᱱᱟ ᱠᱤᱱ᱾ ᱡᱮ ᱤᱱᱟᱹᱜ ᱠᱟᱹᱴᱤᱡ ᱠᱟᱹᱴᱤᱡ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱛᱮᱦᱮᱧ ᱫᱩᱞᱟᱹᱲ ᱠᱷᱟᱹᱛᱤᱨ ᱛᱮ ᱵᱤᱥ ᱠᱤᱱ ᱡᱚᱢ ᱟᱠᱟᱫᱼᱟ, ᱪᱮᱬᱮ ᱜᱚᱡᱚᱜ ᱨᱟᱱ ᱠᱤᱱ ᱡᱚᱢ ᱟᱠᱟᱫᱼᱟ᱾ ᱟᱹᱰᱤ ᱛᱮ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱥᱟᱹᱨᱤᱜᱮ ᱟᱹᱰᱤ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱪᱮᱠᱟ ᱪᱟᱵᱟᱭᱮᱱᱟ ᱠᱚ, ᱵᱟᱠᱚ ᱪᱮᱠᱟ ᱪᱟᱵᱟᱭᱮᱱᱟ, ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱞᱮᱠᱟ ᱩᱱᱠᱤᱱ ᱠᱤᱱ ᱠᱟᱹᱢᱤ ᱠᱮᱫᱟ, ᱡᱟᱦᱟᱸ ᱞᱮᱠᱟ ᱠᱤᱱ ᱪᱮᱠᱟ ᱠᱮᱫᱟ, ᱱᱚᱝᱠᱟ ᱫᱚ ᱪᱮᱠᱟ ᱫᱚ ᱩᱪᱤᱛ ᱫᱚ ᱞᱟᱹᱠᱛᱤ ᱫᱚ ᱵᱟᱝ ᱛᱟᱦᱮᱸ ᱠᱟᱱᱟ᱾ ᱡᱩᱫᱤ ᱟᱵᱮᱱ ᱠᱩᱲᱤ ᱠᱚᱲᱟ ᱠᱩᱥᱤ ᱨᱮᱵᱮᱱ ᱢᱮᱱᱟᱜ ᱵᱮᱱᱟ, ᱮᱱᱠᱷᱟᱱ ᱮᱴᱟᱜ ᱥᱮᱫ ᱫᱟᱹᱲ ᱡᱚᱝᱟᱜ ᱵᱮᱱ, ᱟᱺᱜᱤᱨᱚᱜ ᱵᱮᱱ, ᱮᱴᱟᱜ ᱥᱮᱫ ᱪᱟᱞᱟᱜ ᱵᱮᱱ, ᱵᱟᱯᱞᱟᱜ ᱵᱮᱱ, ᱚᱲᱟᱜ ᱨᱮᱱ ᱦᱚᱲ ᱞᱟᱹᱭ ᱟᱠᱚ ᱵᱮᱱ᱾ ᱢᱮᱱᱠᱷᱟᱱ ᱱᱚᱜᱼᱚᱭ ᱡᱮ ᱱᱩᱱᱟᱹᱜ ᱢᱟᱨᱟᱝ ᱜᱟᱹᱞᱛᱤ ᱠᱤᱱ ᱪᱤᱠᱟ ᱠᱮᱫᱟ ᱥᱮ ᱜᱟᱹᱞᱛᱤ ᱵᱮᱱ ᱪᱤᱠᱟ ᱠᱮᱫᱟ, ᱛᱚᱵᱮ ᱱᱚᱣᱟ ᱫᱚ ᱟᱹᱰᱤ ᱛᱮ ᱠᱷᱟᱨᱟᱯ ᱦᱩᱭᱱᱟ, ᱟᱹᱰᱤ ᱛᱮ ᱵᱟᱹᱲᱤᱡ ᱦᱩᱭᱱᱟ᱾ ᱠᱟᱨᱚᱱ ᱟᱵᱮᱱ ᱫᱮᱠᱷᱟ ᱫᱮᱠᱷᱤ ᱟᱨᱦᱚᱸ ᱠᱩᱲᱤ ᱠᱚᱲᱟ ᱥᱮ ᱱᱩᱠᱤᱱ ᱫᱮᱠᱷᱟ ᱫᱮᱠᱷᱤ ᱟᱨᱦᱚᱸ ᱟᱭᱢᱟ ᱠᱩᱲᱤ ᱠᱚᱲᱟ ᱱᱚᱝᱠᱟ ᱠᱚ ᱪᱮᱫᱟ᱾ ᱛᱚ ᱚᱱᱟ ᱠᱟᱨᱚᱱᱟᱜ ᱛᱮ ᱱᱚᱣᱟ ᱥᱚᱢᱟᱡᱽ ᱨᱮ ᱱᱚᱝᱠᱟᱱᱟᱜ ᱫᱚ ᱟᱹᱰᱤ ᱛᱮ ᱵᱟᱹᱲᱤᱡ ᱜᱮ ᱛᱟᱵᱚᱱᱟ᱾ ᱟᱨ ᱛᱤᱱᱟᱹᱜ ᱜᱟᱱ ᱵᱟᱝ ᱩᱢᱮᱨ ᱦᱩᱭ ᱠᱟᱱ ᱛᱟᱹᱠᱤᱱᱟ, ᱟᱹᱰᱤ ᱛᱮ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ᱾ ᱡᱟᱦᱟᱸᱭ ᱠᱚᱲᱟ ᱡᱚᱱᱟ ᱠᱟᱱᱟᱭ, ᱡᱟᱦᱟᱸᱭ ᱵᱟᱹᱵᱩ ᱠᱚᱲᱟ ᱠᱟᱱᱟᱭ, ᱩᱱᱤ ᱫᱚ ᱱᱟᱦᱟᱜ ᱱᱤᱭᱟᱹ ᱚᱠᱛᱚ ᱨᱮᱫᱚ ᱵᱟᱹᱱᱩᱭᱟ ᱟᱵᱚ ᱫᱷᱩᱲᱤ ᱫᱷᱟᱹᱨᱛᱤ ᱨᱮᱫᱚ, ᱪᱟᱞᱟᱣ ᱪᱩᱠᱟᱹᱣ ᱱᱟᱭ᱾ ᱚᱱᱟ ᱪᱮᱬᱮ ᱜᱚᱡᱚᱜ ᱨᱟᱱ ᱡᱚᱢ ᱠᱟᱛᱮ, ᱵᱤᱥ ᱡᱚᱢ ᱠᱟᱛᱮ ᱜᱮ ᱱᱟᱦᱟᱜ ᱩᱱᱤ ᱫᱚᱭ ᱵᱚᱸᱜᱟ ᱛᱟᱞᱟᱭᱮᱱᱟ᱾ ᱟᱨ ᱡᱟᱦᱟᱸᱭ ᱠᱩᱲᱤ ᱵᱚᱱ ᱧᱮᱞ ᱠᱮᱫᱮᱭᱟ, ᱢᱟᱹᱭ ᱠᱩᱲᱤ, ᱩᱱᱤ ᱫᱚ ᱱᱟᱦᱟᱜ ᱦᱟᱥᱯᱟᱛᱟᱞ ᱨᱮ ᱱᱤᱛᱚᱝ ᱢᱮᱱᱟᱭ ᱜᱮᱭᱟ᱾ ᱛᱚ ᱱᱚᱣᱟ ᱜᱮ ᱵᱤᱥᱛᱟᱨ ᱵᱷᱟᱵᱮ ᱛᱮᱦᱮᱧ ᱞᱟᱹᱭ ᱟᱵᱚᱱᱟᱹᱧ, ᱚᱠᱟ ᱨᱮᱱᱟᱜ ᱠᱟᱱᱟ ᱵᱟᱝ ᱠᱟᱱᱟ, ᱰᱤᱴᱮᱞᱥ ᱠᱮ ᱥᱟᱛ ᱟᱵᱚ ᱵᱚᱱ ᱜᱟᱞᱢᱟᱨᱟᱜ ᱟᱵᱚᱱ, ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱟᱨ ᱱᱚᱝᱠᱟ ᱟᱞᱚᱯᱮ ᱪᱮᱠᱟᱭ ᱛᱟᱵᱚᱱᱟ, ᱟᱨ ᱦᱩᱫᱤᱥᱚᱜ ᱛᱟᱵᱚᱱ ᱯᱮ ᱡᱮ ᱥᱚᱢᱟᱡᱽ ᱨᱮ ᱱᱚᱝᱠᱟ ᱪᱮᱠᱟᱭ ᱞᱟᱹᱠᱛᱤ ᱵᱟᱝ ᱠᱟᱱᱟ᱾ ᱛᱚ ᱪᱚᱞᱚ ᱮᱱᱠᱷᱟᱱ, ᱟᱨ ᱦᱮᱸ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ, ᱟᱨ ᱤᱧ ᱦᱚᱸ ᱯᱮ ᱧᱮᱞ ᱫᱟᱲᱮᱭᱟᱹᱧ ᱜᱮᱭᱟ, ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱛ ᱜᱩᱨᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱨᱮ ᱤᱱᱴᱨᱳ ᱯᱮ ᱧᱮᱞ ᱠᱮᱫ ᱜᱮᱭᱟ, ᱥᱮ ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱫᱩᱠᱡᱚᱱᱚᱠ ᱠᱟᱛᱷᱟ ᱠᱟᱱᱟ᱾ ᱡᱟᱦᱟᱸ ᱯᱟᱹᱦᱤᱞ ᱨᱮ ᱩᱱᱤ ᱵᱟᱹᱵᱩ ᱠᱚᱲᱟ ᱵᱚᱱ ᱧᱮᱞ ᱠᱮᱫᱮᱭᱟ, ᱩᱱᱤ ᱫᱚ ᱱᱟᱦᱟᱜ ᱱᱤᱛᱚᱝ ᱱᱤᱭᱟᱹ ᱚᱠᱛᱚ ᱨᱮᱫᱚ ᱟᱵᱚ ᱠᱚ ᱛᱟᱞᱟ ᱨᱮᱫᱚ ᱵᱟᱹᱱᱩᱭᱟ, ᱩᱱᱤ ᱫᱚ ᱫᱷᱩᱲᱤ ᱫᱷᱟᱹᱨᱛᱤ ᱠᱷᱚᱱ ᱪᱟᱞᱟᱣ ᱪᱩᱠᱟᱹᱣ ᱠᱟᱱᱟ᱾ ᱚᱱᱟ ᱦᱚᱸ ᱪᱮᱬᱮ ᱜᱚᱡᱚᱜ ᱨᱟᱱ ᱡᱚᱢ ᱠᱟᱛᱮ ᱥᱮ ᱵᱤᱥ ᱡᱚᱢ ᱠᱟᱛᱮ ᱵᱚᱱ ᱢᱮᱱ ᱫᱟᱲᱮᱭᱟᱜᱼᱟ, ᱚᱱᱟ ᱡᱚᱢ ᱠᱟᱛᱮ ᱵᱚᱸᱜᱟ ᱛᱟᱞᱟᱭᱮᱱᱟ᱾ ᱟᱨ ᱡᱟᱦᱟᱸᱭ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱩᱱᱤ ᱫᱚ ᱦᱟᱞ ᱯᱷᱤᱞᱦᱟᱞ ᱨᱮ ᱱᱤᱛᱚᱝ ᱟᱵᱚ ᱥᱟᱶᱛᱮ ᱢᱮᱱᱟᱭ ᱜᱮᱭᱟ, ᱨᱟᱱ ᱠᱚᱠᱚ ᱧᱩᱣᱟᱭ ᱠᱟᱱᱟ, ᱥᱮ ᱟᱹᱰᱤ ᱟᱭᱢᱟ ᱜᱚᱴᱮᱡ ᱱᱚᱝᱠᱟᱱ ᱠᱮᱢᱤᱠᱮᱞ ᱥᱮ ᱱᱚᱝᱠᱟ ᱤᱡ ᱫᱟᱜ, ᱜᱩᱨᱤᱡ ᱫᱟᱜ, ᱟᱭᱢᱟ ᱜᱚᱴᱮᱡ ᱱᱚᱝᱠᱟᱱᱟᱜ ᱩᱱᱤ ᱠᱚ ᱧᱩᱣᱟᱭ ᱠᱟᱱᱟ᱾ ᱧᱩ ᱠᱟᱛᱮ ᱩᱱᱤ ᱱᱤᱛᱚᱝ ᱵᱟᱧᱪᱟᱣ ᱥᱮᱱᱟᱜ ᱠᱚ ᱠᱳᱥᱤᱥᱮᱫ ᱠᱟᱱᱟ᱾ ᱥᱟᱹᱨᱤᱜᱮ ᱩᱱᱠᱩ ᱥᱚᱢᱟᱡᱽ ᱨᱮᱱ ᱡᱟᱦᱟᱸᱭ ᱦᱚᱲ ᱢᱮᱱᱟᱜ ᱠᱚᱣᱟ ᱟᱛᱳ ᱴᱚᱞᱟ ᱯᱟᱲᱟ ᱨᱮᱱ, ᱟᱭᱢᱟ ᱟᱭᱢᱟ ᱥᱟᱨᱦᱟᱣ ᱤᱧ ᱮᱢᱟ ᱠᱚ ᱠᱟᱱᱟ, ᱟᱭᱢᱟ ᱟᱭᱢᱟ ᱫᱷᱚᱱᱭᱚᱵᱟᱫ ᱤᱧ ᱮᱢᱟ ᱠᱚ ᱠᱟᱱᱟ ᱡᱮ ᱢᱤᱫᱴᱟᱝ ᱵᱷᱟᱞᱤ ᱠᱟᱹᱢᱤ ᱞᱟᱹᱜᱤᱫ ᱛᱮ᱾ ᱠᱟᱨᱚᱱ ᱪᱮᱫᱟᱜ ᱥᱮ ᱵᱚᱭᱦᱟ ᱠᱚ, ᱟᱵᱚ ᱥᱚᱢᱟᱡᱽ ᱨᱮ ᱱᱚᱝᱠᱟ ᱠᱟᱹᱴᱤᱡ ᱠᱟᱹᱴᱤᱡ ᱦᱩᱰᱤᱧ ᱦᱩᱰᱤᱧ ᱢᱟᱹᱭ ᱜᱤᱫᱽᱨᱟᱹ ᱵᱟᱹᱵᱩ ᱜᱤᱫᱽᱨᱟᱹ ᱛᱟᱠᱚ ᱡᱟᱵ ᱫᱩᱞᱟᱹᱲᱮᱫ ᱠᱟᱱᱟ ᱠᱚ, ᱟᱨ ᱛᱟᱦᱞᱮ ᱫᱩᱞᱟᱹᱲ ᱚᱠᱟ ᱞᱮᱠᱟᱱ ᱡᱤᱱᱤᱥ ᱠᱟᱱᱟ ᱟᱯᱮ ᱦᱩᱫᱤᱥᱚᱜ ᱛᱟᱵᱚᱱ ᱯᱮ ᱟᱨ ᱜᱩᱱᱟᱹᱱᱚᱜ ᱛᱟᱵᱚᱱ ᱯᱮ᱾ ᱛᱚᱵᱮ ᱫᱩᱞᱟᱹᱲ ᱫᱚ ᱫᱩᱞᱟᱹᱲᱚᱜ ᱛᱟᱵᱚᱱ ᱯᱮ, ᱢᱮᱱᱠᱷᱟᱱ ᱱᱚᱜᱼᱚᱭ ᱡᱮ ᱵᱤᱥ ᱯᱮ ᱡᱚᱢᱮᱫ ᱛᱟᱵᱚᱱᱟ, ᱵᱤᱥ ᱡᱚᱢ ᱠᱟᱛᱮ ᱪᱮᱫ ᱯᱷᱟᱭᱫᱟ ᱦᱩᱭᱩᱜᱼᱟ? ᱜᱚᱡ ᱦᱟᱡᱟᱢᱚᱜᱼᱟ ᱵᱚᱱ, ᱜᱚᱡ ᱟᱯᱟᱱ ᱟᱹᱯᱤᱱᱚᱜᱼᱟ ᱵᱚᱱ, ᱟᱫᱚ ᱫᱩᱞᱟᱹᱲ ᱨᱮᱱᱟᱜ ᱯᱷᱟᱭᱫᱟ ᱪᱮᱫ ᱦᱩᱭ ᱞᱮᱱᱟ? ᱟᱨ ᱛᱤᱱᱟᱹᱜ ᱵᱟᱝ ᱩᱢᱮᱨ ᱦᱩᱭ ᱠᱟᱱ ᱛᱟᱹᱠᱤᱱ, ᱛᱮᱦᱮᱧ ᱩᱱᱠᱤᱱ ᱦᱩᱫᱤᱥᱚᱜ ᱡᱟᱹᱨᱩᱲ ᱛᱟᱦᱮᱸ ᱠᱟᱱᱟ, ᱜᱩᱱᱟᱹᱱᱚᱜ ᱡᱟᱹᱨᱩᱲ ᱛᱟᱦᱮᱸ ᱠᱟᱱᱟ ᱡᱮ ᱵᱚᱞᱮ ᱟᱹᱞᱤᱧ ᱪᱮᱫ ᱞᱤᱧ ᱪᱮᱠᱟᱭᱮᱫᱟ, ᱥᱮ ᱮᱴᱟᱜ ᱡᱟᱭᱜᱟ ᱞᱤᱧ ᱫᱟᱹᱲᱟ, ᱥᱮ ᱮᱴᱟᱜ ᱨᱮ ᱥᱚᱝᱥᱟᱨ ᱞᱤᱧ ᱛᱚᱞᱟ, ᱜᱷᱟᱨ ᱞᱤᱧ ᱵᱟᱥᱟᱣᱟ, ᱱᱚᱝᱠᱟ ᱢᱤᱫᱴᱟᱝ ᱦᱩᱫᱤᱥ ᱜᱩᱱᱟᱹᱱ ᱠᱟᱛᱮ ᱡᱮᱦᱮᱛᱩ ᱠᱩᱲᱤ ᱠᱚᱲᱟ ᱨᱮᱵᱮᱱ ᱢᱮᱱᱟᱜ ᱠᱤᱱᱟ, ᱱᱚᱝᱠᱟ ᱠᱤᱱ ᱪᱮᱠᱟ ᱫᱟᱲᱮ ᱠᱮᱭᱟ, ᱢᱮᱱᱠᱷᱟᱱ ᱩᱱᱠᱤᱱ ᱱᱚᱝᱠᱟ ᱵᱟᱹᱠᱤᱱ ᱪᱮᱠᱟ ᱞᱮᱫᱟ᱾ ᱱᱩᱠᱤᱱ ᱫᱚ ᱥᱤᱫᱷᱟᱹ ᱪᱮᱬᱮ ᱜᱚᱡᱚᱜ ᱨᱟᱱ ᱵᱤᱥ ᱠᱤᱱ ᱡᱚᱢ ᱠᱮᱫᱟ ᱠᱤᱱ᱾ ᱱᱚᱣᱟ ᱫᱚ ᱟᱹᱰᱤ ᱜᱟᱹᱞᱛᱤ ᱦᱩᱭᱱᱟ, ᱴᱷᱤᱠ ᱜᱮᱭᱟ᱾ ᱛᱚ ᱜᱟᱛᱮ ᱠᱚ, ᱡᱟᱦᱟᱸ ᱠᱟᱛᱷᱟᱧ ᱞᱟᱹᱭ ᱯᱮ ᱠᱟᱱᱟ, ᱡᱟᱦᱟᱸ ᱜᱷᱚᱴᱱᱟᱧ ᱞᱟᱹᱭ ᱯᱮ ᱠᱟᱱᱟ, ᱛᱚ ᱱᱚᱣᱟ ᱜᱷᱚᱴᱱᱟ ᱫᱚ ᱦᱩᱭᱩᱜ ᱠᱟᱱᱟ ᱟᱥᱟᱢ ᱯᱚᱱᱚᱛ ᱨᱮᱱᱟᱜ ᱮᱫᱮᱞᱜᱩᱲᱤ ᱮᱨᱤᱭᱟ ᱨᱮᱱᱟᱜ᱾ ᱢᱮᱱᱠᱷᱟᱱ ᱚᱠᱟᱴᱟᱜ ᱴᱚᱞᱟ ᱨᱮᱱᱟᱜ ᱠᱟᱱᱟ, ᱚᱱᱟ ᱫᱚ ᱱᱟᱦᱟᱜ ᱵᱟᱝ ᱤᱧ ᱞᱟᱹᱭ ᱫᱟᱲᱮᱭᱟᱜ ᱠᱟᱱᱟ᱾ ᱡᱩᱫᱤ ᱮᱱᱠᱷᱟᱱ ᱟᱯᱮ ᱯᱮ ᱢᱮᱱᱟ, ᱮᱱᱠᱷᱟᱱ ᱚᱱᱟ ᱥᱮᱸᱫᱽᱨᱟ ᱛᱩᱫ ᱠᱟᱛᱮ ᱟᱯᱮᱧ ᱵᱟᱲᱟᱭ ᱦᱚᱪᱚ ᱯᱮᱭᱟ, ᱵᱩᱡᱷᱟᱹᱣ ᱫᱟᱯᱮ? ᱛᱚ ᱚᱱᱟᱜᱤᱧ ᱢᱮᱱᱟ, ᱡᱟᱦᱟᱱᱟᱜ ᱫᱚ ᱵᱟᱹᱧ ᱢᱮᱱᱟ ᱡᱮ ᱵᱚᱞᱮ ᱩᱱᱠᱤᱱᱟᱜ ᱡᱟᱦᱟᱸ ᱵᱷᱤᱰᱤᱭᱳ ᱠᱞᱤᱯ ᱠᱟᱱᱟ, ᱯᱷᱩᱴᱮᱡᱽ ᱠᱟᱱᱟ, ᱛᱚ ᱚᱱᱟ ᱠᱞᱤᱯ ᱜᱮ, ᱯᱷᱩᱴᱮᱡᱽ ᱜᱮ ᱯᱳᱭᱞᱳ ᱵᱚᱱ ᱧᱮᱞ ᱯᱟᱦᱞᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱫᱩᱲᱩᱵ ᱞᱮ, ᱫᱩᱲᱩᱵ, ᱫᱩᱲᱩᱵ, ᱢᱚᱡᱽ ᱛᱮ᱾ ᱧᱩᱭ ᱢᱮ᱾ ᱠᱷᱟ, ᱠᱷᱟ, ᱵᱩᱱᱴᱤ ᱠᱷᱟ᱾ ᱢᱚᱡᱽ ᱧᱩᱭ ᱢᱮ ᱦᱟᱸᱜ ᱡᱚᱛᱚ᱾ ᱡᱚᱛᱚ ᱧᱩᱭ ᱢᱮ᱾ ᱠᱚᱰᱚᱡ, ᱠᱚᱰᱚᱡ ᱧᱩᱭ ᱢᱮ᱾ ᱡᱚᱛᱚ ᱧᱩᱭ ᱢᱮ, ᱡᱚᱛᱚ ᱧᱩᱭ ᱢᱮ᱾ ᱡᱚᱛᱚ ᱧᱩᱭ ᱢᱮ, ᱡᱚᱛᱚ᱾ এই কিবা লাগিছিলে? ᱧᱩᱭ ᱢᱮ, ᱧᱩᱭ ᱢᱮ, ᱧᱩᱭ ᱢᱮ᱾ এইটো গাম্বাৰী গছৰ এইটো বাকলিটো ছিঙি ৰসটো খাব লাগিছিল। চেৰাই হ'লো হৈছে। এইটো গাম্বাৰী গছ নাই, ইয়াৰ বাকলিটো ছিঙি ৰসটো খাব লাগিছিল। হ্যাঁ, তে খেলে হয়ে যাবে। একবার বমি হয়ে গেলে না, হয়ে গেল। ᱧᱩᱭ, ᱧᱩᱭ ᱢᱮ ᱡᱚᱛᱚ᱾ বমি হলে যে মানে, এইটো বা কেইটা টাইমত খাইছে ৰাতি? জানো। ᱠᱚᱲᱟ ᱫᱚᱞᱤᱧ ᱧᱮᱞ ᱵᱟᱲᱟ ᱟᱠᱟᱫᱮ ᱜᱮᱭᱟ, ᱱᱚᱝᱠᱟ ᱛᱮ ᱱᱚᱣᱟ ᱰᱟᱦᱟᱨ ᱛᱮᱜᱮ ᱦᱮᱡ ᱥᱮᱱ ᱵᱟᱲᱟᱜ ᱜᱮᱭᱟ᱾ ᱠᱮᱠᱷᱟᱱ ᱱᱟ ᱠᱮᱠᱷᱟᱱ ᱠᱷᱟᱭ ᱦᱮᱱ᱾ ᱢᱮᱱᱠᱷᱟᱱ ᱚᱠᱟ ᱴᱷᱮᱱ ᱠᱟᱱᱟ, ᱵᱟᱝ ᱫᱚ ᱦᱟᱱᱛᱮ ᱚᱱᱟ ᱡᱚᱡᱚ ᱛᱮ ᱵᱤᱞ ᱥᱮᱫ ᱨᱮᱱ ᱠᱟᱱᱟ, ᱵᱟᱝ ᱫᱚ ᱠᱷᱚᱭᱨᱟᱱᱤ ᱥᱮᱫ ᱨᱮᱱ ᱠᱟᱱᱟ᱾ ᱚᱠᱟ ᱨᱮᱵᱮᱱ ᱧᱩ ᱞᱮᱫᱟ ᱨᱟᱱ? ᱦᱮᱸ? ᱚᱠᱟᱨᱮ? ᱱᱚᱰᱮ ᱜᱮ? ᱪᱮᱫ ᱨᱟᱱ ᱯᱮ ᱧᱩ ᱠᱮᱫᱟ? ᱦᱮᱸ? ᱪᱮᱫ ᱜᱚᱡᱚᱜ ᱨᱟᱱ? ᱪᱮᱬᱮ ᱜᱚᱡᱚᱜ ᱨᱟᱱ? ᱢᱟᱢᱟ? ᱳᱭ ᱡᱮ ᱱᱤᱠᱚᱞ, ᱳᱭ ᱡᱮ᱾ কিবা খাইছে? এই, কিবা? ফাৰাডন। ফাৰাডন, ফাৰাডন। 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 আৰু খুৱাই দি, আৰু খুৱাই দি। বমি করে দে, বমি করলে ঠিক হবে। ঠিকছে খা। वो करेंगे। অলপ পিঠ পালে এনেকে মাৰি দিছোঁ, ওলাব। নাই, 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 মালিক নাই, লাগে। ওই যে গামারিকের হেরিটা রসটা খায়। হ্যাঁ, রস, গাম্বারিকের, গামারি, বাকলিকের। বাকলিকের। এ ওলাই যায়। লাইচেল খালে বা মূৰে খুজলে ওলাই যায়। ᱠᱚᱲᱟ ᱫᱚ ᱥᱮᱥ ᱱᱟ, ᱟᱢ ᱫᱚ ᱥᱟᱵ ᱠᱟᱜ ᱢᱮ, ᱵᱟᱝ? ᱵᱮᱥᱤ ᱠᱷᱟᱭ ᱚᱠᱚᱭ ᱵᱟᱰᱟᱭ ᱠᱟᱱᱟ ᱱᱩᱠᱤᱱ ᱛᱤᱱ ᱨᱮᱠᱤᱱ, ᱤᱧ ᱫᱚ ᱧᱮᱞ ᱫᱟᱹᱧ, ᱦᱤᱡᱩᱜ ᱛᱮ ᱧᱮᱞ ᱞᱮᱫ ᱠᱤᱱ ᱜᱮ, ᱠᱤᱱᱛᱩ ᱚᱠᱚᱭ ᱵᱟᱝ, ᱫᱷᱮᱭᱟᱱ ᱫᱟ ᱪᱮ? ᱤᱧ ᱡᱚᱢ ᱠᱷᱚᱡ ᱤᱧ ᱩᱰᱩᱠ ᱮᱱᱟ ᱮᱱᱛᱮ᱾ ᱚᱠᱚᱭᱴᱟᱜ ᱥᱩᱱᱤᱞ? ᱯᱮᱴᱞᱟ ᱥᱩᱱᱤᱞ? ᱮᱱᱛᱮ ᱚᱸᱰᱮ ᱫᱩᱲᱩᱵ ᱠᱟᱛᱮ ᱢᱳᱵᱟᱭᱤᱞ ᱤᱧ ᱧᱮᱞ ᱫᱟ, ᱠᱩᱞᱤ ᱵᱟᱲᱟ ᱠᱮᱫ ᱠᱤᱱᱟᱹᱧ᱾ ᱤᱧ ᱧᱮᱞ ᱛᱮ ᱠᱚᱲᱟ ᱫᱚ ᱫᱟᱹᱲ ᱠᱮᱫᱟ ᱢᱟᱱᱮ᱾ ᱵᱟᱹᱱᱩᱭᱟ, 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 ᱵᱟᱹᱱᱩᱭᱟ᱾ ᱩᱱᱤ ᱫᱚ ᱵᱟᱹᱱᱩᱭᱟ᱾ ᱩᱱᱤ ᱫᱚ ᱵᱟᱝ᱾ ᱦᱮᱸ᱾ ᱦᱮᱸ᱾ ᱛᱤᱱ ᱨᱮᱠᱤᱱ ᱧᱩ ᱠᱟᱫᱟ, ᱚᱱᱟ ᱦᱚᱸ ᱦᱚᱲ ᱵᱟᱝ ᱧᱮᱞ ᱛᱤᱭᱳᱜ ᱠᱟᱫᱟ, ᱠᱚᱲᱟ ᱫᱚ ᱪᱟᱵᱟ ᱞᱮᱠᱟ ᱪᱟᱵᱟᱭᱮᱱᱟ᱾ ᱠᱩᱲᱤ ᱫᱚ ᱟᱨᱚ ᱛᱷᱚᱲᱟ ᱜᱟᱱ ᱤᱭᱟᱹ ᱵᱟᱲᱟᱭ ᱛᱟᱦᱮᱸ, ᱡᱚᱡᱚ ᱠᱚ ᱧᱩ ᱠᱟᱣᱫᱮᱭᱟ, ᱛᱷᱚᱲᱟ ᱜᱟᱱ ᱤᱭᱟᱹ ᱵᱮᱡ ᱛᱟᱦᱮᱸ᱾ ᱜᱤᱛᱤᱡ ᱡᱚᱝ ᱢᱟ, ᱜᱤᱛᱤᱡ ᱡᱚᱝ᱾ ᱪᱟᱵᱟᱭᱮᱱᱟ, ᱵᱟᱭ ᱤᱭᱟᱹᱭᱮᱫᱟ ᱩᱱᱤ᱾ ᱠᱷᱟᱡ ᱫᱚ ᱪᱟᱵᱟ ᱞᱮᱠᱟ ᱟᱢ ᱫᱚ ᱵᱩᱡᱷᱟᱹᱣ ᱠᱟᱜ ᱢᱮ᱾ ᱦᱟᱱᱛᱮ ᱠᱤ ᱠᱚᱨᱵᱮ? ᱛᱷᱟᱱᱟ ᱢᱮ ᱡᱟᱱᱟᱠ ᱞᱟᱹᱜᱤᱫ᱾ ᱱᱩᱭ ᱱᱟ ᱰᱟᱠᱛᱚᱨ ᱴᱷᱮᱱ ᱤᱫᱤᱭᱮ ᱦᱩᱭᱩᱜᱼᱟ᱾ ᱰᱟᱠᱛᱚᱨ ᱴᱷᱮᱱ ᱤᱫᱤᱭᱟ, ᱯᱷᱳᱱ ᱱᱤᱠᱞᱟ ᱥᱮ ᱟᱭᱵᱟ᱾ ᱢᱮᱱ ᱠᱟᱣᱫᱤᱧ ᱰᱟᱠᱛᱚᱨ ᱴᱷᱮᱱ ᱤᱫᱤ᱾ ᱰᱟᱠᱛᱚᱨ ᱫᱚ ᱛᱟᱦᱮᱸ ᱟᱞᱮ ᱜᱮ᱾ ᱢᱤᱫ ᱫᱚᱢ ᱧᱩᱭ ᱢᱮ᱾ ᱢᱤᱫ ᱫᱚᱢ, ᱢᱤᱫ ᱫᱚᱢ ᱧᱩᱭ ᱢᱮ᱾ ᱢᱟ, ᱢᱟ, ᱧᱩ ᱞᱮᱢ, ᱢᱟ᱾ ᱢᱟᱥᱮ᱾ ᱚᱨ ᱪᱟᱯ, ᱚᱨ, ᱚᱨ ᱤᱭᱟᱹ ᱞᱮᱠᱷᱟᱡ ᱜᱮ ᱦᱩᱭᱩᱜᱼᱟ᱾ ᱱᱚᱣᱟ ᱩᱪᱷᱞᱟᱹ ᱢᱮ᱾ ᱫᱮᱡ ᱢᱮ, ᱢᱟ᱾ ᱚᱱᱟ ᱦᱚᱸ ᱧᱩᱣᱟᱭ ᱢᱮ᱾ ᱢᱟᱥᱮ, ᱢᱟᱥᱮ ᱧᱩ ᱞᱮᱢ, ᱢᱟ᱾ ᱧᱩᱭ ᱢᱮ, ᱢᱟ, ᱛᱷᱚᱲᱟ ᱛᱷᱚᱲᱟ ᱛᱮ ᱧᱩᱭ ᱢᱮ, ᱦᱮᱸ? ᱛᱷᱚᱲᱟ ᱛᱷᱚᱲᱟ ᱧᱩᱭ ᱢᱮ᱾ ᱥᱟᱵᱮ ᱢᱮ᱾ ᱨᱟᱱ ᱠᱟᱱᱟ᱾ ᱨᱟᱱ ᱠᱟᱱᱟ, ᱨᱟᱱ᱾ ᱢᱚᱡᱚᱜ ᱟᱢ, ᱧᱩᱭ ᱛᱮᱢ ᱢᱚᱡᱚᱜᱼᱟ᱾ ᱡᱚᱡᱚ ᱠᱟᱱᱟ᱾ ᱢᱟ, ᱧᱩᱭ ᱢᱮ, ᱟᱨᱦᱚᱸ ᱧᱩᱭ ᱢᱮ, ᱧᱩᱭ ᱢᱮ, ᱧᱩᱭ ᱢᱮ, ᱧᱩᱭ ᱢᱮ᱾ ᱢᱚᱡᱚᱜ ᱟᱢ, ᱵᱮᱥᱚᱜ ᱟᱢ, ᱵᱮᱥᱚᱜ ᱟᱢ, ᱵᱮᱥ᱾ ᱚᱸᱰᱮ ᱱᱚᱛᱮ ᱥᱟᱵᱮ ᱢᱟ ᱦᱟᱸᱜ᱾ ᱵᱟᱝ ᱥᱚᱣᱟ, ᱵᱟᱝ ᱥᱚᱣᱟ, ᱵᱟᱝ ᱥᱚᱣᱟ᱾ ᱟᱞᱚᱢ ᱥᱟᱭᱫᱟ, ᱟᱞᱚᱢ ᱥᱟᱭᱫᱟ᱾ ᱢᱟ, ᱧᱩ᱾ ᱪᱷᱟᱯ ᱢᱮ ᱟᱨ ᱮᱠᱫᱚᱢ ᱠᱚᱰᱚᱡ ᱜᱚᱫ ᱠᱟᱜ ᱢᱮ, ᱠᱚᱰᱚᱡ᱾ ᱩᱫᱩᱜ ᱢᱮ, ᱩᱫᱩᱜ ᱢᱮ, ᱩᱫᱩᱜ ᱢᱮ, ᱩᱫᱩᱜ ᱢᱮ, ᱩᱫᱩᱜ ᱢᱮ, ᱩᱫᱩᱜ ᱢᱮ᱾ ᱩᱰᱩᱠ ᱪᱟᱵᱟᱜ ᱛᱟᱭᱟ ᱚᱱᱟ ᱨᱟᱱ ᱫᱚ᱾ ᱳᱭ᱾ ᱟᱞᱚᱢ ᱪᱟᱞᱟᱜᱼᱟ᱾ ᱢᱟᱥᱮ ᱟᱨᱦᱚᱸ ᱧᱩᱭ ᱞᱮᱢ᱾ ᱢᱟ ᱧᱩᱭ ᱢᱟ, ᱢᱟ᱾ ᱦᱮᱞᱳ, ᱳᱭ, ᱱᱚᱛᱮ ᱟᱯᱮ ᱥᱮᱫ ᱨᱮᱱ ᱠᱩᱲᱤ ᱠᱚᱲᱟ ᱠᱟᱱᱟ ᱠᱤᱱ ᱥᱮ ᱪᱮᱫ? ᱱᱚᱰᱮ ᱦᱮᱡ ᱠᱟᱛᱮ ᱦᱚᱸ ᱨᱟᱱ ᱠᱤᱱ ᱧᱩ ᱟᱠᱟᱫ ᱟᱞᱮ ᱱᱚᱣᱟ ᱞᱟᱞᱯᱟᱹᱱᱤ, ᱚᱱᱟ ᱱᱩᱱᱟᱹ ᱜᱟᱰᱟ ᱥᱚᱲᱚᱠ ᱠᱷᱚᱱ ᱯᱷᱮᱰ ᱜᱚᱫᱚᱜ᱾ ᱢᱟᱥᱮ, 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 ᱧᱩᱭ ᱢᱮ, ᱧᱩᱭ ᱢᱮ᱾ ᱛᱷᱚᱲᱟ ᱜᱟᱱ ᱧᱩᱭ ᱢᱮ᱾ ᱧᱩᱭ ᱢᱮ᱾ ᱛᱷᱚᱲᱟ ᱜᱟᱱ ᱵᱷᱟᱞᱚ ᱵᱚ᱾ ᱤᱭᱟᱹ ᱵᱟᱞᱮ ᱠᱩᱞᱤ ᱠᱟᱫᱮᱭᱟ, ᱜᱚᱴᱟ ᱧᱩᱭ ᱢᱮ᱾ ᱡᱟᱦᱟᱸ ᱠᱟᱛᱮ ᱛᱷᱚᱲᱟ ᱜᱟᱱ ᱤᱭᱟᱹ ᱱᱟ ᱨᱟᱱ ᱠᱚ ᱫᱷᱟᱢ ᱫᱷᱩᱢ ᱧᱩᱣᱟᱭ ᱠᱟᱱᱟ ᱢᱟᱱᱮ ᱩᱱᱤ᱾ ᱢᱟᱥᱮ ᱩᱫ ᱢᱮ, ᱩᱫ ᱢᱮ᱾ ᱢᱟ ᱩᱫ ᱢᱮ, ᱩᱫ, ᱩᱫ, ᱩᱫ ᱢᱮ᱾ ᱯᱩᱨᱟᱹ ᱩᱫ ᱢᱮ᱾ ᱛᱤᱱ ᱨᱮ ᱵᱟᱝ, ᱛᱤᱱ ᱨᱮ ᱵᱟᱝ ᱟᱞᱮ ᱦᱚᱸ ᱱᱤᱛᱚᱜ ᱜᱮ ᱤᱧ ᱦᱚᱸ ᱚᱸᱰᱮ ᱞᱤᱞᱤᱵᱤ, ᱞᱤᱞᱤᱵᱤ᱾ ᱚᱲᱟᱜ ᱛᱮ ᱦᱩᱲᱩᱧ ᱤᱫᱤᱭᱮᱫ ᱛᱟᱦᱮᱸᱜᱼᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱥᱟᱹᱨᱤᱜᱮ ᱟᱹᱰᱤ ᱫᱩᱠ ᱵᱩᱡᱷᱟᱹᱣ ᱮᱱᱟ, ᱟᱹᱰᱤ ᱛᱮ ᱠᱷᱟᱨᱟᱯ ᱟᱹᱭᱠᱟᱹᱣ ᱮᱱᱟ ᱡᱮ ᱠᱟᱹᱴᱤᱡ ᱠᱟᱹᱴᱤᱡ ᱦᱩᱰᱤᱧ ᱦᱩᱰᱤᱧ ᱵᱟᱹᱵᱩ ᱜᱤᱫᱽᱨᱟᱹ, ᱢᱟᱹᱭ ᱜᱤᱫᱽᱨᱟᱹ ᱱᱚᱝᱠᱟ ᱟᱵᱚ ᱠᱚ ᱛᱟᱞᱟ ᱠᱷᱚᱱ ᱱᱚᱝᱠᱟ ᱫᱩᱞᱟᱹᱲ ᱠᱷᱟᱹᱛᱤᱨ ᱛᱮ ᱵᱤᱥ ᱡᱚᱢ ᱠᱟᱛᱮ ᱠᱚ ᱜᱩᱡᱩᱜᱚᱜᱼᱟ, ᱵᱚᱸᱜᱟ ᱛᱟᱞᱟᱜ ᱟᱠᱚ, ᱱᱚᱣᱟ ᱫᱚ ᱟᱹᱰᱤ ᱛᱮ ᱫᱩᱨᱵᱷᱟᱜᱽᱭᱚ ᱨᱮᱱᱟᱜ ᱠᱟᱛᱷᱟ ᱠᱟᱱ ᱜᱮᱭᱟ᱾ ᱛᱚᱵᱮ ᱱᱩᱠᱤᱱ ᱫᱮᱠᱷᱟ ᱫᱮᱠᱷᱤ ᱟᱹᱰᱤ ᱟᱭᱢᱟ ᱜᱟᱱ ᱠᱚᱲᱟ ᱠᱩᱲᱤ ᱱᱚᱝᱠᱟ ᱠᱚ ᱪᱮᱫ ᱟᱠᱚ᱾ ᱛᱚᱵᱮ ᱱᱮᱦᱚᱨ ᱟᱨᱫᱟᱥ ᱛᱟᱦᱮᱱ ᱠᱟᱱᱟ ᱥᱚᱢᱟᱡᱽ ᱨᱮᱱ ᱡᱟᱦᱟᱸ ᱛᱤᱱᱟᱹᱜ ᱠᱩᱲᱤ ᱠᱚᱲᱟ, ᱵᱷᱟᱨᱚᱛ ᱫᱤᱥᱚᱢ ᱨᱮᱱ ᱵᱟᱹᱵᱩ ᱠᱚᱲᱟ, ᱢᱟᱹᱭ ᱠᱩᱲᱤ ᱛᱟᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ, ᱱᱚᱝᱠᱟ ᱯᱮ ᱫᱩᱞᱟᱹᱲ ᱫᱩᱯᱞᱟᱹᱲᱚᱜ ᱠᱟᱱᱟ ᱯᱮ, ᱮᱱᱠᱷᱟᱱ ᱟᱯᱮ ᱥᱚᱛᱚᱨᱠᱚ ᱛᱟᱵᱚᱱ ᱯᱮ, ᱥᱟᱵᱫᱷᱟᱱᱚᱜ ᱛᱟᱵᱚᱱ ᱯᱮ ᱡᱮ ᱱᱚᱝᱠᱟᱱ ᱵᱤᱥ, ᱯᱟᱹᱥᱤ ᱜᱚᱡᱚᱜ, ᱵᱤᱥ ᱡᱚᱢ ᱜᱚᱡᱚᱜ, ᱱᱚᱣᱟ ᱠᱚ ᱠᱷᱚᱱ ᱫᱚ ᱟᱹᱰᱤ ᱯᱷᱟᱨᱟᱠ ᱨᱮ ᱛᱟᱦᱮᱱ ᱛᱟᱵᱚᱱ ᱯᱮ᱾ ᱢᱚᱱᱮ ᱞᱟᱜᱟᱣ ᱠᱟᱱ ᱛᱟᱯᱮᱭᱟ, ᱡᱩᱫᱤ ᱢᱚᱱᱮ ᱢᱤᱫ ᱟᱠᱟᱱ ᱛᱟᱯᱮᱭᱟ, ᱮᱱᱠᱷᱟᱱ ᱟᱯᱮ ᱜᱚᱜᱚ ᱵᱟᱵᱟ ᱡᱟᱦᱟᱸᱭ ᱵᱟᱹᱲᱛᱤ ᱜᱟᱨᱡᱮᱱ ᱢᱮᱱᱟᱜ ᱠᱚᱣᱟ, ᱩᱱᱠᱩ ᱜᱟᱨᱡᱮᱱ ᱥᱟᱶᱛᱮ ᱜᱟᱞᱢᱟᱨᱟᱣ ᱠᱟᱛᱮ ᱡᱩᱫᱤ ᱵᱟᱝ ᱠᱚ ᱨᱮᱵᱮᱱᱚᱜᱼᱟ, ᱟᱯᱮ ᱮᱴᱟᱜ ᱡᱟᱭᱜᱟ ᱟᱺᱜᱤᱨ ᱪᱟᱞᱟᱜ ᱯᱮ, ᱮᱴᱟᱜ ᱨᱮ ᱜᱷᱚᱨ ᱥᱚᱝᱥᱟᱨ ᱨᱮ ᱵᱟᱥᱟᱜ ᱯᱮ, ᱠᱳᱱᱳ ᱡᱟᱭ ᱟᱥᱮ ᱱᱟ᱾ ᱢᱮᱱᱠᱷᱟᱱ ᱱᱚᱜᱼᱚᱭ ᱡᱮ ᱩᱱᱠᱤᱱ ᱡᱮ ᱱᱚᱝᱠᱟ ᱠᱤᱱ ᱡᱚᱢ ᱜᱚᱡᱚᱜ ᱠᱟᱱᱟ ᱠᱤᱱ, ᱯᱟᱹᱥᱤ ᱜᱚᱡᱚᱜ ᱠᱟᱱᱟ ᱠᱤᱱ, ᱟᱨ ᱛᱤᱱᱟᱹᱜ ᱵᱟᱹᱲᱤᱡ ᱟᱹᱭᱠᱟᱹᱣ ᱮᱱᱟ, ᱛᱤᱱᱟᱹᱜ ᱠᱷᱟᱨᱟᱯ ᱟᱹᱭᱠᱟᱹᱣ ᱮᱱᱟ, ᱩᱱᱤ ᱢᱟᱹᱭ ᱠᱩᱲᱤ ᱚᱠᱟ ᱞᱮᱠᱟ ᱜᱩᱨᱤᱡ ᱫᱟᱜ, ᱤᱡ ᱫᱟᱜ ᱠᱚ ᱞᱮᱣᱦᱟᱣᱟᱭ ᱠᱟᱱᱟ ᱟᱨ ᱠᱚ ᱧᱩ ᱦᱚᱪᱚᱭᱮᱫᱮ ᱠᱟᱱᱟ᱾ ᱛᱚ ᱚᱱᱠᱟ ᱜᱮ ᱟᱯᱮ ᱦᱚᱸ ᱡᱟᱦᱟᱸᱭ ᱜᱮ ᱡᱩᱫᱤ ᱱᱚᱝᱠᱟ ᱯᱮ ᱠᱟᱹᱢᱤᱭᱟ ᱟᱨ ᱵᱤᱥ ᱯᱮ ᱧᱩ ᱮᱢᱟᱱᱟ, ᱱᱚᱝᱠᱟ ᱜᱮ ᱤᱡ ᱫᱟᱜ ᱟᱨ ᱜᱩᱨᱤᱡ ᱫᱟᱜ ᱠᱚ ᱧᱩ ᱦᱚᱪᱚ ᱯᱮᱭᱟ, ᱱᱚᱣᱟ ᱯᱮ ᱫᱤᱥᱟᱹ ᱠᱟᱛᱟ ᱵᱚᱱᱟ᱾ ᱚᱱᱟᱛᱤᱧ ᱢᱮᱱᱟ ᱵᱚᱭᱦᱟ ᱥᱮ ᱢᱤᱥᱨᱟ ᱜᱤᱫᱽᱨᱟᱹ ᱠᱚ, ᱵᱤᱥ ᱫᱚ ᱟᱞᱚᱯᱮ ᱡᱚᱢ ᱵᱟᱲᱟᱭ ᱛᱟᱵᱚᱱᱟ᱾ ᱪᱮᱬᱮ ᱜᱚᱡᱚᱜ ᱵᱤᱥ ᱥᱮ ᱦᱩᱲᱩ ᱨᱮ ᱞᱟᱜᱟᱣ ᱵᱤᱥ ᱥᱮ ᱯᱚᱠᱟ ᱢᱟᱠᱚᱲ ᱜᱚᱡᱚᱜ ᱵᱤᱥ, ᱟᱭᱢᱟ ᱜᱚᱴᱮᱡ ᱵᱤᱥ ᱢᱮᱱᱟᱜᱼᱟ᱾ ᱱᱚᱣᱟ ᱠᱚ ᱵᱤᱥ ᱠᱷᱚᱡ ᱥᱟᱺᱜᱤᱧ ᱨᱮ ᱛᱟᱦᱮᱱ ᱛᱟᱵᱚᱱ ᱯᱮ, ᱵᱟᱵᱮᱨ ᱠᱷᱚᱡ ᱥᱟᱺᱜᱤᱧ ᱨᱮ ᱛᱟᱦᱮᱱ ᱛᱟᱵᱚᱱ ᱯᱮ᱾ ᱟᱭᱢᱟ ᱜᱚᱴᱮᱡ ᱦᱚᱲ ᱫᱩᱞᱟᱹᱲ ᱠᱷᱟᱹᱛᱤᱨ ᱛᱮ ᱟᱭᱢᱟ ᱠᱤᱪᱷᱩ ᱠᱚ ᱪᱮᱠᱟᱭ ᱛᱟᱵᱚᱱᱟ᱾ ᱛᱚᱵᱮ ᱱᱚᱝᱠᱟ ᱫᱚ ᱠᱚᱨᱟᱣ ᱩᱪᱤᱛ ᱵᱟᱝ ᱠᱟᱱᱟ, ᱠᱚᱨᱟᱣ ᱞᱟᱹᱠᱛᱤ ᱵᱟᱝ ᱠᱟᱱᱟ᱾ ᱜᱩᱱᱟᱹᱱᱚᱜ, ᱦᱩᱫᱤᱥ ᱜᱟᱰᱚᱱ ᱵᱮᱯᱟᱨ ᱢᱮᱱᱟᱜᱼᱟ, ᱜᱩᱱᱟᱹᱱᱚᱜ ᱛᱟᱵᱚᱱ ᱯᱮ ᱟᱨ ᱡᱚᱛᱚ ᱠᱤᱪᱷᱩ ᱥᱟᱱᱟᱢ ᱠᱤᱪᱷᱩ ᱞᱟᱦᱟ ᱤᱫᱤᱜ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱭᱟᱹ ᱛᱮ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾